ᱱᱚᱣᱟ ᱞᱟᱣᱯᱟᱲᱟ, ᱱᱚᱣᱟ ᱥᱤᱫᱩ ᱠᱟᱹᱱᱦᱩ ᱨᱟᱱᱟᱡᱳᱲ ᱢᱟᱦᱟ ᱵᱚᱞ ᱯᱷᱤᱞᱰ ᱨᱮ ᱛᱮᱦᱮᱧ ᱢᱤᱫ ᱫᱤᱱᱤᱭᱟᱹ ᱠᱟᱹᱢᱤ ᱦᱚᱨᱟ ᱥᱮᱫ ᱛᱮ ᱫᱟᱨᱟᱭ ᱠᱟᱱ 30 ᱡᱩᱱ ᱨᱟᱱᱟᱡᱳᱲ ᱢᱟᱦᱟ ᱥᱮ ᱦᱩᱞ ᱫᱤᱵᱚᱥ ᱫᱚ ᱱᱚᱰᱮ ᱢᱟᱱᱟᱜ ᱠᱟᱱᱟ᱾ ᱟᱨ ᱱᱚᱣᱟ ᱨᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟᱣᱟᱜ ᱡᱚᱥ ᱢᱚᱛᱞᱚᱵ ᱫᱚ ᱱᱚᱣᱟ ᱠᱟᱱ ᱜᱮᱭᱟ ᱡᱮ ᱥᱟᱱᱛᱟᱞ ᱠᱚᱣᱟᱜ, ᱟᱥᱟᱢ ᱨᱮᱱ ᱥᱟᱱᱛᱟᱞ ᱠᱚ ᱚᱠᱟ ᱫᱚ ᱟᱠᱚᱣᱟᱜ ᱦᱚᱠ ᱟᱹᱭᱫᱟᱹᱨᱤ ᱟᱨ ᱟᱠᱚᱣᱟᱜ ᱥᱟᱝᱵᱤᱫᱷᱟᱱᱤᱠ ᱚᱫᱷᱤᱠᱟᱨ ᱠᱷᱚᱱ ᱠᱚ ᱵᱚᱧᱪᱤᱛ ᱦᱚᱪᱚ ᱟᱠᱟᱱ, ᱚᱱᱟ ᱠᱚ ᱡᱮᱢᱚᱱ ᱥᱚᱨᱠᱟᱨᱟᱜ ᱞᱩᱛᱩᱨ ᱨᱮ, ᱥᱚᱨᱠᱟᱨᱟᱜ ᱢᱮᱫ ᱨᱮ ᱵᱟᱡᱟᱣ ᱦᱚᱪᱚᱭ ᱞᱟᱹᱜᱤᱫ ᱟᱨ ᱥᱚᱨᱠᱟᱨ ᱨᱮᱱ ᱦᱚᱲ, ᱚᱱᱟᱜᱮ ᱥᱚᱨᱠᱟᱨ ᱨᱮᱱ ᱦᱚᱲ ᱯᱨᱚᱛᱤᱱᱤᱫᱷᱤ ᱩᱱᱠᱩ ᱴᱷᱮᱱ ᱡᱮᱢᱚᱱ ᱢᱮᱥᱮᱡᱽ ᱪᱟᱞᱟᱜ ᱟᱨ ᱩᱱᱠᱩ ᱥᱚᱨᱠᱟᱨ ᱨᱮᱱ ᱦᱚᱲ ᱜᱮ ᱡᱮᱢᱚᱱ ᱛᱮᱦᱮᱧ ᱱᱚᱣᱟ ᱟᱵᱚᱣᱟᱜ ᱥᱚᱢᱚᱥᱥᱟ ᱠᱚ, ᱟᱵᱚᱣᱟᱜ ᱫᱚᱥᱟ ᱠᱚ ᱵᱟᱰᱟᱭ ᱤᱫᱤ ᱠᱟᱛᱮ ᱡᱮᱢᱚᱱ ᱚᱱᱟ ᱯᱟᱨᱞᱤᱭᱟᱢᱮᱱᱴ ᱨᱮ, ᱚᱱᱟ ᱮᱥᱮᱢᱵᱞᱤ ᱨᱮ, ᱚᱱᱟ ᱯᱚᱨᱤᱠᱚᱫᱤᱭᱚ ᱚᱠᱟᱴᱟᱜ ᱮᱥᱮᱢᱵᱞᱤ, ᱚᱱᱟ ᱨᱮ ᱡᱮᱢᱚᱱ ᱜᱟᱯᱟᱞᱢᱟᱨᱟᱣ ᱦᱩᱭᱩᱜ᱾ ᱟᱨ ᱚᱱᱟ ᱥᱮᱫ ᱛᱮ ᱵᱟᱝ ᱫᱚ ᱡᱚᱱᱚᱡᱟᱛᱤᱠᱚᱨᱚᱱ ᱦᱚᱠ, ᱛᱮᱦᱮᱧ ᱵᱷᱟᱠᱟ ᱨᱮᱭᱟᱜ ᱯᱷᱩᱞ ᱤᱢᱯᱞᱤᱢᱮᱱᱴᱮᱥᱚᱱ ᱦᱚᱠ, ᱟᱨ ᱛᱮᱦᱮᱧ ᱦᱟᱥᱟ ᱨᱮᱭᱟᱜ ᱚᱫᱷᱤᱠᱟᱨ ᱦᱚᱠ, ᱵᱤᱨ ᱦᱟᱥᱟ, ᱨᱤᱯᱩ ᱦᱟᱥᱟ, ᱱᱚᱣᱟ ᱟᱨ ᱟᱵᱚᱨᱮᱱ ᱚᱠᱚᱭ ᱫᱚ ᱦᱟᱭᱟᱨ ᱥᱴᱟᱰᱤᱡᱽ ᱥᱴᱩᱰᱮᱱᱴᱥ ᱠᱟᱱᱟ ᱠᱚ, ᱩᱱᱠᱩ ᱠᱚ ᱡᱮᱢᱚᱱ ᱢᱤᱢᱤᱫ ᱥᱤᱴ ᱨᱮ ᱢᱤᱫ ᱦᱚᱨᱚᱠᱠᱷᱤᱛ ᱟᱥᱚᱱ ᱠᱚ ᱧᱟᱢ ᱥᱮ ᱨᱤᱡᱟᱨᱵᱷᱮᱥᱚᱱ ᱠᱳᱴᱟ ᱠᱚ ᱧᱟᱢ, ᱚᱱᱟ ᱵᱟᱵᱚᱫ ᱨᱮ ᱜᱟᱯᱟᱞᱢᱟᱨᱟᱣ ᱞᱟᱹᱜᱤᱫ ᱛᱮᱦᱮᱧ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟᱭ ᱦᱩᱫᱤᱥ ᱠᱟᱜᱼᱟ᱾ ᱥᱮ ᱚᱠᱟ ᱫᱚ ᱟᱵᱚ ᱥᱟᱱᱛᱟᱞ ᱡᱟᱹᱛ ᱠᱚ ᱤᱱᱟᱹᱜ ᱫᱤᱱ ᱠᱚ ᱥᱤᱵᱟᱹᱲ ᱟᱨ ᱥᱟᱱᱛᱟᱲ ᱠᱚ ᱠᱚᱪᱞᱚᱱ ᱠᱮᱫ ᱵᱚᱱ, ᱡᱮᱢᱚᱱ ᱚᱱᱟ ᱠᱷᱚᱱ ᱯᱷᱩᱨᱜᱟᱹᱞ ᱧᱟᱢᱚᱜ ᱞᱟᱹᱜᱤᱫ ᱟᱨ ᱚᱱᱟ ᱠᱷᱚᱱ ᱯᱷᱩᱨᱜᱟᱹᱞ ᱟᱨ ᱥᱟᱦᱟᱲᱚᱜ ᱞᱟᱹᱜᱤᱫ ᱫᱟᱨᱟᱭ ᱠᱟᱱ 30 ᱡᱩᱱ ᱛᱟᱹᱨᱤᱠᱷ ᱫᱚ ᱱᱚᱰᱮ ᱢᱤᱫ ᱢᱚᱛᱚᱜ ᱟᱨ ᱡᱟᱜᱽᱣᱟᱨᱚᱜ ᱨᱮᱭᱟᱜ ᱥᱚᱢᱚᱭ ᱦᱩᱭᱱᱟ᱾ ᱚᱱᱟᱛᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟᱭ ᱱᱮᱦᱚᱨᱚᱜ ᱠᱟᱱᱟ, ᱡᱮᱢᱚᱱ ᱦᱟᱱᱛᱮ ᱱᱟᱛᱮ ᱵᱟᱝ ᱠᱟᱛᱮ ᱛᱮᱦᱮᱧ ᱞᱚᱯᱟᱲᱟ ᱞᱮᱠᱟᱱ ᱢᱤᱫᱴᱮᱱ ᱢᱚᱡᱽ ᱡᱟᱭᱜᱟ ᱨᱮ, ᱥᱚᱱᱚᱛ ᱥᱮ ᱢᱤᱫᱴᱮᱱ ᱱᱟᱯᱟᱭ ᱡᱟᱭᱜᱟ ᱨᱮ ᱥᱮᱴᱮᱨ ᱠᱟᱛᱮ ᱡᱮᱢᱚᱱ ᱢᱤᱫᱴᱮᱱ ᱡᱟᱜᱽᱣᱟᱨ ᱵᱚ ᱩᱫᱩᱜ ᱫᱟᱲᱮᱭᱟᱜ ᱟᱨ ᱚᱱᱟ ᱥᱮᱫ ᱛᱮ ᱡᱮᱢᱚᱱ ᱥᱚᱨᱠᱟᱨ ᱴᱷᱮᱱ ᱢᱮᱥᱮᱡᱽ ᱵᱚᱱ ᱠᱩᱞ ᱫᱟᱲᱮᱭᱟᱜ ᱥᱮ ᱫᱤᱥᱚᱢ ᱦᱚᱲ ᱴᱷᱮᱱ ᱟᱵᱚᱣᱟᱜ ᱠᱟᱛᱷᱟ ᱵᱚᱱ ᱥᱚᱫᱚᱨ ᱫᱟᱲᱮᱭᱟᱜ, ᱡᱮᱢᱚᱱ ᱚᱠᱟ 75 ᱵᱚᱪᱷᱚᱨ ᱥᱟᱱᱛᱟᱲ ᱵᱚᱱ ᱥᱤᱵᱟᱹᱲ ᱦᱚᱪᱚᱭᱮᱱ ᱟᱨ ᱵᱚᱱ ᱠᱚᱪᱞᱚᱱ ᱟᱨ ᱵᱚᱱ ᱥᱟᱱᱛᱷᱟᱣ ᱦᱚᱪᱚᱭᱮᱱ, ᱚᱱᱟ ᱠᱷᱚᱱ ᱡᱮᱢᱚᱱ ᱪᱮᱫ ᱞᱮᱠᱟᱛᱮ ᱯᱷᱩᱨᱜᱟᱹᱞ ᱵᱚᱱ ᱧᱟᱢᱟ, ᱚᱱᱟ ᱵᱤᱥᱚᱭ ᱨᱮ ᱡᱮᱢᱚᱱ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟᱣᱟᱜ ᱟᱹᱭᱩᱨ ᱛᱮ ᱡᱚᱛᱚ ᱦᱚᱲ ᱵᱚᱱ ᱦᱮᱡ ᱥᱩᱨᱩᱜ ᱟᱨ ᱩᱱᱠᱩᱣᱟᱜ ᱪᱷᱟᱛᱟᱨ ᱩᱢᱩᱞ ᱨᱮ ᱡᱮᱢᱚᱱ ᱛᱟᱦᱮᱸ ᱠᱟᱛᱮ ᱢᱤᱫ ᱛᱮᱵᱚᱱ ᱛᱟᱲᱟᱢ ᱞᱟᱦᱟ ᱫᱟᱲᱮᱭᱟᱜᱼᱟ ᱟᱨ ᱚᱱᱠᱟᱛᱮ ᱟᱵᱚᱣᱟᱜ ᱡᱟᱹᱛᱤᱭᱟᱹᱨᱤ ᱦᱚᱠ ᱟᱹᱭᱫᱟᱹᱨᱤ ᱠᱚᱵᱚᱱ ᱟᱹᱫᱟᱹᱭ ᱩᱰᱩᱠ ᱫᱟᱲᱮᱭᱟᱜᱼᱟ᱾ ᱱᱚᱣᱟ ᱥᱟᱶᱛᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟᱭ ᱵᱟᱰᱟᱭ ᱦᱚᱪᱚᱭᱮᱫ ᱯᱮᱭᱟ ᱡᱮ ᱱᱚᱰᱮ ᱫᱚ ᱵᱤᱴᱤᱥᱤ ᱨᱮᱱ ᱪᱤᱯ ᱯᱨᱚᱢᱳᱫ ᱵᱚᱲᱚ ᱟᱨ ᱟᱥᱟᱢ ᱨᱮᱱ ᱮᱡᱩᱠᱮᱥᱚᱱ ᱢᱤᱱᱤᱥᱴᱟᱨ ᱰᱚᱠᱴᱚᱨ ᱨᱚᱱᱳᱡᱽ ᱯᱮᱜᱩ ᱢᱟᱨᱟᱝ ᱯᱮᱲᱟ ᱞᱮᱠᱟ ᱛᱮᱠᱤᱱ ᱱᱮᱣᱛᱟ ᱦᱚᱪᱚ ᱟᱠᱟᱱᱟ᱾ ᱟᱨ ᱩᱱᱠᱤᱱ ᱠᱟᱛᱷᱟ ᱠᱤᱱ ᱫᱚᱦᱚ ᱟᱠᱟᱫᱼᱟ ᱡᱮ ᱩᱱᱠᱤᱱ ᱠᱤᱱ ᱥᱮᱴᱮᱨᱚᱜᱼᱟ ᱟᱨ ᱠᱟᱛᱷᱟ ᱫᱚ ᱠᱤᱱ ᱮᱢ ᱠᱟᱱ ᱤᱭᱟᱹᱛᱮ ᱩᱱᱠᱤᱱ ᱦᱚᱸ ᱱᱚᱣᱟ ᱠᱟᱹᱢᱤ ᱦᱚᱨᱟ ᱨᱮ ᱥᱮ ᱱᱚᱣᱟ ᱢᱟᱨᱟᱝ ᱱᱮᱣᱛᱟ ᱯᱮᱲᱟ ᱞᱮᱠᱟᱛᱮ ᱫᱚᱦᱚ ᱟᱠᱟᱫ ᱠᱤᱱᱟ᱾ ᱟᱥ ᱢᱮᱱᱟᱜᱼᱟ ᱱᱩᱠᱤᱱᱟᱜ ᱦᱤᱡᱩᱜ ᱥᱮᱫ ᱛᱮ ᱥᱟᱱᱛᱟᱞ ᱡᱟᱹᱛ ᱠᱚᱣᱟᱜ ᱢᱤᱫ ᱵᱟᱨ ᱥᱚᱢᱚᱥᱥᱟ ᱫᱚᱥᱟ ᱠᱚ ᱪᱮᱫ ᱞᱮᱠᱟ ᱴᱤ ᱴᱨᱟᱭᱤᱵᱽᱥ ᱨᱮᱭᱟᱜ ᱟᱵᱚ ᱚᱠᱟ ᱠᱚ ᱤᱱᱠᱞᱩᱰ ᱠᱟᱜ ᱵᱚᱱ, ᱚᱱᱟ ᱨᱮᱭᱟᱜ ᱫᱚᱥᱟ ᱠᱚ ᱟᱥ ᱢᱮᱱᱟᱜᱼᱟ ᱱᱤᱭᱟᱹ ᱩᱱᱠᱤᱱᱟᱜ ᱥᱚᱦᱚᱡᱳᱜᱽ ᱛᱮ ᱥᱮ ᱩᱱᱠᱤᱱᱟᱜ ᱠᱩᱨᱩᱢᱩᱴᱩ ᱛᱮ ᱡᱮᱢᱚᱱ ᱱᱚᱣᱟ ᱚᱠᱟᱴᱟᱜ ᱴᱤ ᱴᱨᱟᱭᱤᱵᱽᱥ ᱨᱮᱠᱚ ᱟᱫᱮᱨ ᱠᱟᱜ ᱵᱚᱱ ᱪᱟ ᱡᱟᱹᱛ ᱨᱮ, ᱚᱱᱟ ᱠᱷᱚᱱ ᱵᱚᱱ ᱯᱷᱩᱨᱜᱟᱹᱞ ᱫᱟᱲᱮᱭᱟᱜᱼᱟ᱾ ᱟᱨ ᱟᱞᱮ ᱦᱚᱸ ᱫᱤᱥᱚᱢ ᱦᱚᱲ ᱴᱷᱮᱱ ᱟᱥ ᱞᱮ ᱫᱚᱦᱚᱭᱮᱫᱟ, ᱡᱮᱢᱚᱱ ᱟᱯᱮ ᱠᱚᱣᱟᱜ ᱡᱟᱣᱨᱟᱜ ᱥᱮᱫ ᱛᱮ, ᱟᱯᱮ ᱠᱚᱣᱟᱜ ᱥᱮᱴᱮᱨᱚᱜ ᱥᱮᱫ ᱛᱮ ᱥᱟᱱᱛᱟᱲ ᱯᱟᱹᱴᱷᱩᱣᱟᱹ ᱥᱟᱶᱛᱟᱭ ᱦᱩᱫᱤᱥᱮᱫ ᱠᱟᱱ ᱟᱨ ᱢᱚᱱᱮᱭᱮᱫ ᱠᱟᱱ ᱟᱨ ᱟᱹᱭᱩᱨᱮᱫ ᱠᱟᱱ ᱥᱟᱱᱛᱟᱲ ᱡᱟᱹᱛ ᱠᱚ ᱯᱷᱩᱨᱜᱟᱹᱞ ᱠᱚ, ᱥᱤᱵᱟᱹᱲ ᱥᱟᱱᱛᱟᱲ ᱠᱚᱪᱞᱚᱱ ᱠᱷᱚᱱ ᱥᱟᱦᱟᱲ ᱠᱚ ᱞᱟᱹᱜᱤᱫ, ᱚᱱᱟᱨᱮ ᱟᱯᱮ ᱯᱮ ᱜᱚᱲᱚ ᱥᱚᱯᱚᱦᱚᱫᱚᱜᱼᱟ, ᱚᱱᱟ ᱨᱮᱯᱮ ᱛᱟᱲᱟᱢ ᱜᱚᱲᱚᱜᱼᱟ, ᱚᱱᱟ ᱟᱞᱮ ᱞᱮ ᱟᱥ ᱡᱚᱝᱚᱜ ᱠᱟᱱᱟ᱾ ᱚᱱᱟ ᱤᱭᱟᱹ ᱛᱮᱜᱮ ᱱᱤᱭᱟᱹ ᱵᱟᱨ ᱚᱠᱚᱭ ᱦᱚᱸ ᱵᱟᱝ ᱦᱟᱱᱛᱮ ᱱᱟᱛᱮ ᱠᱟᱛᱮ ᱡᱮᱢᱚᱱ ᱡᱚᱛᱚ ᱠᱚ ᱞᱟᱣᱯᱟᱲᱟ ᱨᱮ ᱟᱵᱚ ᱦᱮᱡ ᱥᱮᱴᱮᱨ ᱠᱟᱛᱮ ᱡᱮᱢᱚᱱ ᱢᱤᱫᱴᱮᱱ ᱡᱟᱜᱽᱣᱟᱨ ᱟᱨ ᱢᱤᱫᱴᱮᱱ ᱡᱩᱢᱤᱫ ᱵᱚᱱ ᱩᱫᱩᱜ ᱫᱟᱲᱮᱭᱟᱜᱼᱟ, ᱚᱱᱟᱜᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱭ ᱱᱮᱦᱚᱨᱚᱜ ᱠᱟᱱᱟ, ᱟᱥ ᱞᱮ ᱫᱚᱦᱚᱭᱟ ᱡᱮᱢᱚᱱ ᱟᱯᱮ ᱥᱟᱱᱟᱢ ᱠᱚ ᱛᱮᱦᱮᱧ ᱱᱚᱣᱟ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱹᱭᱩᱨ ᱛᱮ ᱟᱨ ᱛᱮᱦᱮᱧ ᱱᱚᱣᱟ ᱟᱰᱮ ᱴᱚᱴᱷᱟ ᱨᱮᱱ ᱥᱮ ᱛᱮᱦᱮᱧ ᱟᱛᱟᱝ ᱫᱟᱨᱟᱢ ᱵᱟᱹᱭᱥᱤ ᱨᱮᱱᱟᱜ ᱜᱚᱲᱚ ᱛᱮ ᱛᱮᱦᱮᱧ ᱚᱠᱟᱴᱟᱜ ᱫᱚ ᱱᱚᱣᱟ 30 ᱡᱩᱱ ᱱᱚᱰᱮ ᱞᱟᱣᱯᱟᱲᱟ ᱨᱮ ᱦᱩᱭ ᱦᱚᱪᱚᱭᱮᱫ ᱠᱟᱱ, ᱱᱚᱣᱟ ᱨᱮ ᱡᱮᱢᱚᱱ ᱟᱯᱮ ᱡᱟᱠ ᱡᱚᱢᱚᱠ ᱯᱮ ᱥᱮᱞᱮᱫᱚᱜᱼᱟ ᱢᱮᱱᱛᱮ ᱟᱥ ᱞᱮ ᱫᱚᱦᱚᱭᱮᱫᱟ᱾ ᱚᱱᱟ ᱥᱮᱞᱮᱫ ᱛᱮ ᱥᱟᱱᱛᱟᱲ ᱡᱟᱹᱛᱟᱜ ᱡᱮᱦᱮᱛᱩ ᱨᱟᱹᱥᱠᱟᱹ ᱢᱤᱫᱴᱮᱱ, ᱨᱟᱹᱥᱠᱟᱹ ᱦᱚᱲ ᱠᱟᱱᱟ ᱵᱚᱱ, ᱚᱱᱟ ᱤᱭᱟᱹᱛᱮ ᱦᱩᱞ ᱥᱮᱞᱮᱫ ᱛᱮ ᱟᱵᱚᱣᱟᱜ ᱠᱟᱛᱷᱟ ᱠᱚ ᱥᱮᱨᱮᱧ ᱥᱮᱫ ᱛᱮ ᱪᱮᱫ ᱞᱮᱠᱟᱱ ᱛᱮ ᱫᱤᱥᱚᱢ ᱦᱚᱲ ᱴᱷᱮᱱ ᱵᱚᱱ ᱥᱚᱫᱚᱨ ᱫᱟᱲᱮᱭᱟᱜᱼᱟ ᱥᱮ ᱟᱵᱚᱣᱟᱜ ᱫᱚᱥᱟ ᱠᱚ ᱥᱚᱨᱠᱟᱨ ᱴᱷᱮᱱ ᱵᱚᱱ ᱩᱯᱚᱥᱛᱷᱟᱯᱚᱱ ᱫᱟᱲᱮᱭᱟᱜᱼᱟ, ᱚᱱᱟ ᱨᱮᱭᱟᱜ ᱦᱚᱸ ᱵᱮᱵᱚᱥᱛᱷᱟ ᱟᱠᱟᱱᱟ᱾ ᱚᱱᱟ ᱨᱮᱦᱚᱸ ᱟᱵᱚᱨᱮᱱ ᱞᱟᱹᱴᱩ ᱜᱟᱭᱱᱟᱦᱟ ᱠᱚ ᱥᱮᱴᱮᱨ ᱠᱚ ᱛᱟᱦᱮᱱᱟ᱾ ᱩᱱᱠᱩ ᱠᱚᱣᱟᱜ ᱥᱮᱨᱮᱧ ᱨᱟᱦᱟ ᱥᱮᱫ ᱛᱮ ᱡᱮᱢᱚᱱ ᱟᱥᱟᱢ ᱥᱚᱨᱠᱟᱨ, ᱵᱷᱟᱨᱚᱛ ᱥᱚᱨᱠᱟᱨ, ᱵᱨᱤᱴᱤᱥ ᱥᱚᱨᱠᱟᱨ ᱦᱚᱸ ᱵᱩᱡᱷᱟᱹᱣ ᱟᱵᱚ ᱪᱮᱫ ᱫᱚᱥᱟ ᱨᱮ ᱢᱮᱱᱟᱜ ᱵᱚᱱᱟ, ᱟᱨ ᱟᱵᱚ ᱫᱤᱥᱚᱢ ᱦᱚᱲ ᱦᱚᱸ ᱡᱮᱢᱚᱱ ᱵᱚᱱ ᱮᱣᱟᱨᱚᱜ ᱩᱱᱠᱩᱣᱟᱜ ᱥᱮᱨᱮᱧ ᱥᱮᱫ ᱛᱮ, ᱡᱮᱢᱚᱱ ᱟᱵᱚ ᱟᱨ ᱪᱮᱫ ᱛᱟᱲᱟᱢ ᱞᱟᱦᱟᱭ ᱥᱮ ᱪᱮᱫ ᱞᱮᱠᱟᱱᱟᱜ ᱛᱟᱲᱟᱢ ᱞᱟᱦᱟᱭ ᱡᱟᱹᱨᱩᱲ ᱢᱮᱱᱟᱜ ᱛᱟᱵᱚᱱᱟ᱾ ᱛᱚ ᱟᱥ ᱞᱮ ᱫᱚᱦᱚᱭᱟ ᱡᱚᱛᱚ ᱠᱚ ᱟᱯᱮ ᱡᱟᱠ ᱡᱚᱢᱚᱠ ᱯᱮ ᱥᱮᱴᱮᱨᱚᱜᱼᱟ ᱢᱮᱱᱛᱮ ᱟᱞᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱨ ᱟᱛᱟᱝ ᱫᱟᱨᱟᱢ ᱵᱟᱹᱭᱥᱤ ᱟᱥ ᱮ ᱫᱚᱦᱚ ᱠᱮᱫᱟ᱾ ᱡᱚᱦᱟᱨ᱾